ᱡᱩᱣᱟᱹᱨᱤᱜᱚᱲᱟ ᱟᱹᱛᱩ ᱨᱮ ᱥᱟᱶᱛᱟ ᱪᱤᱨᱜᱟᱹᱞ ᱫᱩᱯᱲᱩᱵ ᱦᱩᱭ ᱥᱟᱹᱛ ᱟᱠᱟᱱᱟ᱾ ᱡᱩᱣᱟᱹᱨᱤᱜᱚᱲᱟ ᱟᱹᱛᱩ, ᱡᱟᱦᱟᱸ ᱫᱚ ᱠᱤᱧᱡᱷᱤᱨ ᱦᱚᱱᱚᱛ ᱨᱮᱱᱟᱝ ᱡᱷᱩᱢᱯᱨᱟ ᱵᱚᱱᱚᱛ ᱨᱮ ᱢᱮᱱᱟᱜ ᱡᱩᱣᱟᱹᱨᱤᱜᱚᱲᱟ ᱟᱹᱛᱩ, ᱚᱱᱟ ᱡᱩᱣᱟᱹᱨᱤᱜᱚᱲᱟ ᱟᱹᱛᱩ ᱨᱮᱜᱮ ᱥᱟᱶᱛᱟ ᱪᱤᱨᱜᱟᱹᱞ ᱢᱤᱫ ᱫᱩᱯᱲᱩᱵ ᱦᱩᱭ ᱥᱟᱹᱛ ᱟᱠᱟᱱᱟ, ᱡᱟᱦᱟᱸ ᱨᱮᱫᱚ ᱢᱟᱹᱡᱷᱤ ᱯᱟᱨᱜᱟᱱᱟ ᱵᱮᱵᱚᱥᱛᱟ ᱟᱨ ᱵᱟᱝᱢᱟ ᱟᱵᱚᱣᱟᱜ ᱥᱟᱢᱟᱡᱤᱠ ᱵᱮᱵᱚᱥᱛᱟ ᱪᱮᱛᱟᱱ ᱨᱮ ᱪᱟᱨᱪᱟ ᱦᱩᱭ ᱞᱮᱱᱟ᱾ ᱚᱱᱟ ᱥᱟᱶᱛᱮ ᱯᱟᱨᱟᱵᱽ ᱯᱩᱱᱟᱹᱭ ᱪᱮᱛᱟᱱ ᱨᱮᱦᱚᱸ ᱜᱟᱹᱦᱤᱨ ᱪᱟᱨᱪᱟ ᱦᱩᱭ ᱟᱠᱟᱱᱟ᱾ ᱱᱤᱛ ᱥᱟᱢᱟᱝ ᱨᱮ ᱢᱮᱱᱟᱜᱼᱟ ᱥᱚᱦᱨᱟᱭ, ᱚᱱᱟ ᱤᱫᱤ ᱠᱟᱛᱮ, ᱥᱚᱦᱨᱟᱭ ᱤᱫᱤ ᱠᱟᱛᱮ ᱦᱚᱸ ᱟᱹᱰᱤ ᱜᱟᱹᱦᱤᱨ ᱥᱟᱺᱦᱤᱡ ᱪᱟᱨᱪᱟ ᱦᱩᱭ ᱟᱠᱟᱱᱟ᱾ ᱡᱟᱦᱳᱠ, ᱟᱯᱮ ᱛᱚᱨᱚᱯ ᱠᱷᱚᱱ ᱥᱮᱴᱮᱨ ᱢᱟ ᱟᱹᱰᱤ ᱥᱟᱹᱜᱩᱱ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱯᱮ ᱛᱚᱨᱟ ᱠᱚᱣᱟᱜ ᱢᱚᱪᱟ ᱠᱷᱚᱱ ᱤᱧ ᱥᱟᱶ ᱥᱟᱶᱛᱮ ᱟᱹᱛᱩ ᱨᱤᱱ ᱵᱟᱹᱦᱩ ᱵᱤᱴᱤ, ᱟᱭᱳ ᱵᱟᱵᱟ ᱠᱚ, ᱵᱚᱭᱦᱟ ᱠᱚ ᱥᱟᱶ ᱟᱹᱰᱤ ᱱᱟᱯᱟᱭ ᱞᱮᱠᱟ ᱛᱮᱵᱚᱱ ᱜᱟᱯᱟᱞᱢᱟᱨᱟᱣ ᱮᱱᱟ᱾ ᱵᱟᱝᱢᱟ ᱥᱚᱢᱟᱡᱽ ᱵᱟᱠᱷᱨᱟ ᱠᱤᱪᱷᱩ ᱜᱟᱱ ᱪᱤᱨᱜᱟᱹᱞᱚᱜ ᱞᱟᱹᱜᱤᱫ ᱫᱤᱥᱟᱹ ᱯᱮ ᱩᱫᱩᱜ ᱟᱫ ᱞᱮᱭᱟ, ᱚᱱᱟ ᱟᱹᱰᱤ ᱜᱚᱨᱵᱚ ᱞᱤᱧ ᱵᱩᱡᱷᱟᱹᱣ ᱠᱮᱫᱟ᱾ ᱟᱪᱪᱷᱟ, ᱪᱮᱫ ᱠᱚ ᱢᱤᱫᱴᱟᱝ ᱜᱟᱱ ᱢᱟᱱᱮ ᱥᱟᱛᱟᱢ ᱵᱤᱱ ᱞᱟᱹᱭᱟ, ᱪᱮᱫ ᱠᱚᱯᱮ ᱜᱟᱯᱟᱞᱢᱟᱨᱟᱣ ᱮᱱᱟ? ᱜᱟᱯᱟᱞᱢᱟᱨᱟᱣ ᱢᱟ ᱱᱟᱦᱟᱜ ᱵᱟᱨ ᱯᱮ ᱪᱮᱛᱟᱱ ᱨᱮ ᱜᱟᱯᱟᱞᱢᱟᱨᱟᱣ ᱮᱱᱟ᱾ ᱯᱨᱚᱛᱷᱚᱢ ᱢᱟ ᱜᱟᱯᱟᱞᱢᱟᱨᱟᱣ ᱮᱱᱟ ᱥᱟᱢᱟᱡᱤᱠ ᱪᱮᱛᱟᱱ ᱛᱮ, ᱟᱵᱚᱣᱟᱜ ᱥᱚᱢᱟᱡᱽ ᱪᱮᱫ ᱞᱮᱠᱟ, ᱢᱟᱱᱮ ᱡᱟᱱᱟᱢᱚᱜ ᱠᱷᱚᱱ ᱜᱩᱡᱩᱜ ᱫᱷᱟᱹᱨᱤᱡᱟ᱾ ᱚᱱᱟ ᱥᱟᱶ ᱥᱟᱶᱛᱮ ᱚᱞ ᱪᱤᱠᱤ ᱱᱤᱛᱚᱝ ᱟᱹᱛᱩ ᱫᱤᱥᱚᱢ ᱨᱮ ᱡᱟᱦᱟᱸ ᱞᱮᱠᱟ ᱢᱟᱞᱚᱴ ᱦᱮᱡ ᱤᱫᱤ ᱞᱮᱱᱟ, ᱠᱤᱪᱷᱩ ᱫᱤᱱ ᱪᱟᱹᱞᱩ ᱞᱮᱱᱟ, ᱚᱱᱟ ᱯᱚᱨᱮ ᱢᱟᱞᱚᱴ ᱞᱮᱱᱟ, ᱚᱱᱟ ᱪᱮᱫ ᱞᱮᱠᱟ ᱛᱮᱵᱚᱱ ᱥᱟᱜᱮᱱ ᱨᱩᱣᱟᱹᱲᱟ, ᱚᱱᱟ ᱪᱮᱛᱟᱱ ᱨᱮ᱾ ᱚᱱᱟ ᱥᱟᱶ ᱥᱟᱶᱛᱮ ᱟᱵᱚᱣᱟᱜ ᱯᱟᱨᱚᱢᱯᱚᱨᱤᱠ ᱵᱟᱫᱽᱫᱷᱚ ᱡᱟᱦᱟᱸ ᱵᱚᱱ ᱢᱮᱛᱟᱜ ᱠᱟᱱᱟ ᱛᱩᱢᱫᱟᱹᱜ ᱴᱟᱢᱟᱠ ᱵᱚᱫᱚᱞ, ᱡᱟᱦᱟᱸ ᱰᱤᱡᱮ ᱪᱮᱛᱟᱱ ᱨᱮ ᱱᱟᱦᱟᱜ ᱱᱚᱰᱮᱱ ᱢᱟᱹᱡᱷᱤ ᱦᱚᱯᱚᱱ ᱠᱚᱦᱚᱸ ᱠᱚ ᱠᱩᱞᱤ ᱠᱚ ᱫᱚᱦᱚ ᱞᱟᱜᱼᱟ, ᱚᱱᱟ ᱨᱮᱱᱟᱜ ᱟᱹᱰᱤ ᱡᱚᱛᱷᱟᱛ ᱩᱛᱛᱚᱨ ᱠᱚ ᱮᱢᱟᱫ ᱞᱮᱭᱟ᱾ ᱚᱱᱟ ᱠᱚᱫᱚ ᱟᱵᱚᱣᱟᱜ ᱫᱚ ᱵᱟᱝ ᱠᱟᱱᱟ ᱢᱮᱱᱛᱮ, ᱟᱨ ᱚᱱᱟ ᱠᱚᱫᱚ ᱵᱚᱱ ᱵᱤᱨᱳᱫᱷ ᱜᱮᱭᱟ᱾ ᱟᱨᱦᱚᱸ ᱢᱤᱫᱴᱟᱝ ᱡᱤᱱᱤᱥ ᱦᱚᱸ ᱱᱟᱯᱟᱭ ᱞᱮᱠᱟᱞᱤᱧ ᱵᱩᱡᱷᱟᱹᱣ ᱠᱮᱜᱼᱟ᱾ ᱛᱚ ᱪᱮᱫ ᱦᱚᱸ ᱵᱟᱝ ᱨᱮᱦᱚᱸ ᱜᱮ ᱥᱚᱯᱛᱟᱦᱚ ᱨᱮ ᱚᱛᱤ ᱠᱚᱢ ᱨᱮ ᱢᱤᱫ ᱫᱤᱱ ᱱᱚᱣᱟ ᱚᱞ ᱪᱤᱠᱤ ᱵᱟᱠᱷᱨᱟ ᱛᱮᱵᱚᱱ ᱫᱩᱲᱩᱵᱼᱟ᱾ ᱛᱮᱦᱮᱧ ᱜᱮᱵᱚᱱ ᱯᱨᱚᱛᱤᱜᱽᱧᱟ ᱞᱮᱫᱟ, ᱛᱮᱦᱮᱧ ᱜᱮ ᱦᱚᱸ ᱠᱟᱛᱮ ᱞᱮ ᱪᱤᱠᱤ ᱫᱚ ᱱᱤᱭᱟᱹ ᱨᱳᱵᱵᱟᱨ ᱠᱚᱨᱮ ᱠᱷᱚᱱ ᱫᱚᱞᱮ ᱟᱥᱲᱟ ᱞᱮ ᱠᱟᱛᱷᱟ ᱞᱮ᱾ ᱟᱪᱪᱷᱟ, ᱥᱚᱦᱨᱟᱭ ᱤᱫᱤ ᱠᱟᱛᱮ ᱪᱮᱫ ᱠᱚ ᱜᱟᱞᱢᱟᱨᱟᱣ ᱦᱩᱭᱱᱟ? ᱢᱟᱥᱮ ᱱᱟᱣᱟ ᱠᱟᱛᱷᱟ᱾ ᱥᱚᱦᱨᱟᱭ ᱤᱫᱤ ᱠᱟᱛᱮ ᱢᱟ ᱱᱟᱦᱟᱜ ᱚᱱᱠᱟ ᱨᱮᱯᱮᱡ ᱢᱟ ᱛᱟᱦᱮᱸ ᱞᱮᱱ ᱜᱮᱭᱟ᱾ ᱥᱚᱦᱨᱟᱭ ᱤᱫᱤ ᱠᱟᱛᱮ ᱦᱩᱥᱤ ᱵᱟᱹᱵᱩ ᱛᱟᱹᱠᱤᱱ ᱡᱟᱦᱟᱸ ᱠᱟᱛᱷᱟ ᱠᱤᱱ ᱢᱮᱱ ᱠᱮᱜᱼᱟ, ᱟᱹᱞᱤᱧ ᱫᱚ ᱟᱹᱰᱤ ᱥᱤᱨ ᱨᱮ ᱥᱤᱨ ᱵᱚᱞᱚ ᱟᱠᱟᱱᱟ᱾ ᱪᱮᱫᱟᱜ? ᱪᱮᱫ ᱞᱟᱹᱜᱤᱫ ᱥᱚᱦᱨᱟᱭ ᱫᱚ ᱱᱟᱦᱟᱜ ᱵᱚᱱ, ᱢᱟᱱᱮ, ᱚᱠᱚᱭᱟᱜ ᱠᱟᱱᱟ ᱥᱚᱦᱨᱟᱭ? ᱪᱮᱫ ᱞᱟᱹᱜᱤᱫ ᱥᱚᱦᱨᱟᱭ ᱫᱚᱵᱚᱱ ᱵᱚᱸᱜᱟᱭᱮᱜᱼᱟ? ᱵᱚᱸᱜᱟᱭᱮᱜᱼᱟ᱾ ᱟᱨ ᱠᱤᱪᱷᱩ ᱵᱚᱱ ᱵᱚᱸᱜᱟᱭᱮᱜᱼᱟ ᱠᱩᱱᱟᱹᱢᱤ ᱨᱮ, ᱠᱤᱪᱷᱩ ᱵᱚᱱ ᱵᱚᱸᱜᱟᱭᱮᱜᱼᱟ ᱟᱢᱟᱹᱥ ᱨᱮ᱾ ᱟᱢᱟᱹᱥ ᱨᱮ ᱪᱮᱫ ᱞᱟᱹᱜᱤᱫ ᱵᱚᱱ ᱵᱚᱸᱜᱟᱭᱮᱜᱼᱟ? ᱟᱨ ᱠᱩᱱᱟᱹᱢᱤ ᱨᱮ ᱵᱚᱸᱜᱟᱭ ᱞᱟᱹᱜᱤᱫ ᱞᱟᱹᱠᱛᱤ ᱪᱮᱫ ᱠᱟᱱᱟ, ᱚᱱᱟ ᱪᱮᱛᱟᱱ ᱨᱮ ᱵᱤᱥᱛᱨᱩᱛ ᱵᱷᱟᱵᱽ ᱨᱮ ᱵᱩᱡᱷᱟᱹᱣ ᱠᱟᱛᱮ ᱞᱮ ᱵᱟᱲᱟᱭ ᱫᱟᱲᱮᱭᱟᱫᱟ᱾ ᱛᱚ ᱟᱵᱚ ᱵᱚᱱ ᱜᱚᱴᱟ ᱫᱟᱲᱮᱭᱟᱜ ᱠᱷᱟᱱ ᱢᱚᱬᱮ ᱦᱚᱲ ᱛᱮ, ᱡᱮᱦᱮᱛᱩ ᱜᱩᱨᱩ ᱜᱚᱢᱠᱮ ᱛᱟᱹᱠᱤᱱᱟᱜ ᱢᱮᱱ ᱦᱤᱥᱟᱹᱵ ᱛᱮ ᱟᱨ ᱡᱚᱛᱚ ᱦᱚᱲ ᱜᱮ ᱚᱱᱟ ᱟᱵᱚ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱦᱚᱲ ᱵᱚᱱ ᱥᱚᱦᱨᱟᱭᱚᱜᱼᱟ, ᱚᱱᱟ ᱪᱮᱛᱟᱱ ᱨᱮ᱾ ᱱᱤᱛ ᱱᱚᱝᱠᱟᱱ ᱪᱟᱨᱪᱟ ᱴᱚᱴᱷᱟ ᱴᱚᱴᱷᱟ ᱠᱚᱨᱮ ᱧᱮᱞ ᱧᱟᱢᱚᱜ ᱠᱟᱱᱟ᱾ ᱢᱮᱱᱫᱚ 1977 ᱥᱟᱞᱮ ᱨᱮ ᱜᱩᱨᱩ ᱜᱚᱢᱠᱮᱭᱟᱜ ᱟᱹᱭᱩᱨ ᱛᱮ ᱵᱷᱮᱛᱠᱩᱸᱫᱽᱨᱤ ᱰᱟᱹᱦᱤ ᱨᱮ ᱡᱟᱦᱟᱸ ᱯᱟᱨᱟᱵᱽ ᱯᱩᱱᱟᱹᱭ ᱨᱮᱱᱟᱝ ᱢᱟᱦᱟ ᱢᱟᱹᱦᱤᱛ ᱠᱚᱠᱚ ᱴᱷᱟᱹᱣᱠᱟᱹ ᱠᱟᱫᱟ, ᱚᱱᱟ ᱫᱚ ᱚᱸᱰᱮ ᱜᱮ ᱛᱟᱦᱮᱸᱭᱮᱱᱟ, ᱟᱹᱛᱩ ᱟᱹᱛᱩ ᱛᱮ ᱵᱟᱝ ᱥᱮᱴᱮᱨ ᱞᱮᱱᱟ᱾ ᱡᱟᱦᱟᱸ ᱤᱫᱤ ᱠᱟᱛᱮ ᱱᱤᱛ ᱚᱱᱟ ᱠᱚᱜᱮ ᱟᱹᱛᱩ ᱟᱹᱛᱩ ᱛᱮ ᱥᱮᱴᱮᱨ ᱞᱟᱹᱜᱤᱫ ᱠᱮᱧᱡᱷᱤᱨ ᱨᱤᱱ ᱯᱟᱨᱜᱟᱱᱟ ᱠᱩᱢᱩᱴ ᱨᱤᱱ ᱠᱟᱹᱢᱤᱭᱟᱹ ᱠᱚᱠᱚ ᱠᱩᱨᱩᱢᱩᱴᱩ ᱟᱠᱟᱫᱼᱟ᱾ 77 ᱥᱟᱞᱮ ᱨᱮᱱᱟᱝ ᱠᱟᱛᱷᱟ ᱪᱟᱨᱪᱟ ᱥᱟᱶᱛᱮ ᱱᱚᱣᱟ ᱠᱚ ᱢᱮᱛᱟᱫ ᱠᱚᱣᱟ ᱫᱚ ᱚᱠᱟ ᱞᱮᱠᱟᱨᱮ ᱟᱵᱚ ᱵᱚ ᱢᱤᱫ ᱫᱟᱲᱮᱭᱟᱜᱼᱟ, ᱚᱱᱟ ᱠᱚᱦᱚᱸ ᱠᱚ ᱞᱟᱹᱭ ᱴᱷᱟᱹᱣᱠᱟᱹ ᱟᱫ ᱠᱚᱣᱟ᱾ ᱱᱤᱛᱚᱝ ᱥᱳᱥᱟᱞ ᱢᱤᱰᱤᱭᱟ ᱠᱚᱨᱮ ᱟᱹᱰᱤ ᱟᱭᱢᱟ ᱱᱤᱭᱩᱡᱽ ᱪᱮ ᱟᱹᱰᱤ ᱟᱭᱢᱟ ᱵᱷᱤᱰᱤᱭᱳ ᱵᱚ ᱧᱮᱞ ᱧᱟᱢ ᱟᱠᱟᱫ, ᱡᱟᱦᱟᱸ ᱨᱮᱫᱚ ᱟᱵᱚᱨᱤᱱ ᱦᱚᱲ ᱠᱚ ᱮᱴᱟᱜ ᱵᱚᱸᱜᱟ ᱵᱩᱨᱩ ᱠᱚᱠᱚ ᱟᱯᱱᱟᱨ ᱟᱠᱟᱫᱼᱟ ᱪᱮ ᱮᱴᱟᱜ ᱵᱚᱸᱜᱟ ᱵᱩᱨᱩ ᱠᱚᱠᱚ ᱟᱹᱰᱤ ᱨᱟᱹᱥᱠᱟᱹ ᱥᱟᱛᱞᱟᱜ ᱠᱚ ᱢᱟᱱᱟᱣᱮᱫᱼᱟ, ᱟᱨ ᱵᱟᱝᱢᱟ ᱮᱴᱟᱜ ᱵᱚᱸᱜᱟ ᱵᱩᱨᱩ ᱠᱚᱨᱮ ᱟᱵᱚᱣᱟᱜ ᱛᱩᱢᱫᱟᱹᱜ ᱴᱟᱢᱟᱠ ᱤᱫᱤ ᱠᱟᱛᱮᱫ ᱚᱸᱰᱮ ᱱᱟᱪᱱᱤ ᱠᱚ ᱵᱮᱱᱟᱜ ᱠᱟᱱᱟ᱾ ᱢᱮᱱᱫᱚ ᱱᱚᱣᱟ ᱠᱚᱨᱮᱱᱟᱜ ᱦᱚᱸ ᱢᱤᱫ ᱥᱚᱪᱮᱛᱚᱱ ᱵᱟᱨᱛᱟ ᱠᱚ ᱮᱢᱟᱦᱟᱫ ᱠᱚᱣᱟ᱾ ᱱᱚᱣᱟ ᱥᱟᱶᱛᱟ ᱪᱤᱨᱜᱟᱹᱞ ᱫᱩᱯᱲᱩᱵ ᱨᱮ ᱡᱟᱦᱟᱸ ᱫᱚ ᱥᱮᱴᱮᱨ ᱠᱚ ᱛᱟᱦᱮᱸ ᱠᱟᱱᱟ ᱠᱮᱧᱡᱷᱤᱨ ᱯᱟᱨᱜᱟᱱᱟ ᱵᱟᱵᱟ ᱥᱚᱢᱨᱟ ᱴᱩᱰᱩ, ᱯᱟᱨᱱᱤᱠ ᱵᱟᱵᱟ ᱱᱤᱢᱩ ᱴᱩᱰᱩ, ᱚᱱᱟ ᱥᱟᱶᱛᱮ ᱯᱤᱲ ᱯᱟᱨᱜᱟᱱᱟ ᱢᱚᱱᱥᱟ ᱦᱮᱢᱵᱨᱚᱢ, ᱦᱟᱥᱤᱱᱟᱛᱷ ᱦᱟᱸᱥᱫᱟ, ᱚᱱᱟ ᱥᱟᱶᱛᱮ ᱥᱟᱶᱛᱟ ᱪᱟᱨᱪᱮᱛ ᱟᱨ ᱵᱟᱝᱢᱟ ᱵᱷᱮᱛᱠᱩᱸᱫᱽᱨᱤ ᱰᱟᱹᱦᱤ ᱪᱟᱨᱪᱮᱛ ᱦᱨᱩᱥᱤᱠᱮᱥ ᱢᱩᱨᱢᱩ ᱦᱚᱸ ᱚᱸᱰᱮ ᱥᱮᱴᱮᱨᱮ ᱛᱟᱦᱮᱸ ᱠᱟᱱᱟ᱾ ᱫᱮᱞᱟᱵᱚᱱ ᱛᱚᱵᱮ ᱚᱱᱟ ᱟᱹᱛᱩ ᱨᱤᱱ ᱦᱚᱲᱟᱜ ᱠᱟᱛᱷᱟ ᱵᱚ ᱵᱟᱲᱟᱭᱟ, ᱫᱚ ᱚᱱᱟ ᱫᱩᱯᱲᱩᱵ ᱤᱫᱤ ᱠᱟᱛᱮᱫ ᱟᱠᱚ ᱪᱮᱫ ᱠᱚ ᱢᱮᱱ ᱦᱚᱪᱚᱭᱮᱫᱼᱟ᱾ ᱟᱞᱮ ᱱᱚᱰᱮ ᱛᱮᱦᱮᱧ ᱡᱩᱣᱟᱹᱨᱤᱜᱚᱰᱟ ᱟᱹᱛᱩ ᱨᱮ ᱫᱩᱯᱲᱩᱵ ᱦᱩᱭ ᱞᱮᱱᱟ᱾ ᱟᱨ ᱥᱟᱱᱛᱟᱲᱟᱜ ᱨᱟᱡᱽᱱᱤᱛᱤ ᱤᱫᱤ ᱠᱟᱛᱮ ᱫᱤᱥᱚᱢ ᱯᱮᱲᱟ ᱠᱚᱠᱚ ᱥᱮᱴᱮᱨ ᱞᱮᱱᱟ, ᱦᱮᱡ ᱥᱮᱴᱮᱨ ᱞᱮᱱᱟ ᱠᱚ᱾ ᱟᱨ ᱟᱹᱰᱤᱜᱟᱱ ᱱᱟᱯᱟᱭ ᱱᱟᱯᱟᱭ ᱠᱟᱛᱷᱟ ᱠᱚ ᱞᱟᱹᱭᱟᱫ ᱞᱮᱭᱟ ᱟᱵᱚ ᱥᱟᱱᱛᱟᱲᱟᱜ ᱨᱟᱡᱽᱱᱤᱛᱤ ᱵᱤᱥᱚᱭ ᱛᱮ᱾ ᱟᱞᱮ ᱦᱚᱸ ᱚᱱᱟ ᱠᱚ ᱡᱚᱛᱚ ᱠᱤᱪᱷᱤ ᱫᱚ ᱟᱞᱮ ᱟᱸᱡᱚᱢ ᱠᱟᱛᱮ ᱞᱮ ᱪᱮᱫ ᱮᱱᱟ᱾ ᱪᱮᱫ ᱮᱱᱟ? ᱥᱟᱱᱟᱢ ᱠᱚᱜᱮ ᱡᱚᱦᱟᱨ ᱜᱮ᱾ ᱟᱹᱞᱤᱧ ᱡᱩᱣᱟᱹᱨᱤᱜᱚᱲᱟ ᱟᱹᱛᱩ ᱨᱤᱱᱤᱡ ᱟᱭᱳ ᱦᱚᱲ ᱠᱟᱱᱟᱞᱤᱧ ᱟᱨ ᱤᱱᱟᱹ ᱥᱟᱶᱛᱮ ᱚᱥᱲᱟ ᱯᱚᱧᱪᱟᱭᱮᱛ ᱨᱤᱱᱤᱡ ᱥᱚᱢᱤᱛᱤ ᱥᱚᱵᱷᱭᱚ ᱠᱟᱱᱟᱞᱤᱧ᱾ ᱟᱨ ᱛᱮᱦᱮᱧ ᱱᱚᱰᱮ ᱟᱹᱛᱩ ᱨᱮ ᱟᱹᱰᱤ ᱱᱟᱯᱟᱭ ᱢᱤᱫᱴᱤᱡ ᱵᱳᱭᱴᱷᱚᱠ ᱦᱩᱭ ᱞᱮᱱᱟ᱾ ᱟᱨ ᱚᱱᱟ ᱵᱳᱭᱴᱷᱚᱠ ᱞᱟᱹᱭ ᱢᱟᱲᱟᱝ ᱨᱮ ᱟᱹᱞᱤᱧᱟᱜ ᱧᱩᱛᱩᱢ ᱦᱚᱸᱞᱤᱧ ᱞᱟᱹᱭᱮᱫᱼᱟ᱾ ᱧᱩᱛᱩᱢ ᱛᱟᱹᱞᱤᱧ ᱫᱚ ᱞᱤᱞᱤᱢᱚᱬᱤ ᱢᱟᱹᱡᱷᱤ᱾ ᱟᱨ ᱱᱚᱰᱮ ᱛᱮᱦᱮᱧ ᱫᱩᱲᱩᱵ ᱦᱩᱭ ᱞᱮᱱᱟ ᱡᱮ ᱥᱟᱶᱛᱟ ᱩᱯᱚᱨᱮ ᱜᱟᱯᱟᱞᱢᱟᱨᱟᱣ ᱦᱩᱭ ᱞᱮᱱᱟ᱾ ᱟᱨ ᱡᱮᱞᱟ ᱨᱤᱱᱤᱡ ᱯᱟᱨᱜᱟᱱᱟ ᱟᱨ ᱢᱟᱹᱡᱷᱤ ᱢᱚᱬᱮ ᱠᱚ ᱡᱚᱛᱚ ᱜᱮᱠᱚ ᱡᱟᱨᱣᱟ ᱞᱮᱱᱟ᱾ ᱟᱨ ᱟᱹᱰᱤ ᱱᱟᱯᱟᱭ ᱛᱮ ᱜᱟᱯᱟᱞᱢᱟᱨᱟᱣ ᱦᱩᱭᱱᱟ, ᱪᱮᱫ ᱞᱮᱠᱟ ᱟᱵᱚᱣᱟᱜ ᱨᱟᱭᱨᱤᱛ ᱵᱚ ᱥᱟᱶᱴᱷᱟᱣᱟ, ᱪᱮᱫ ᱞᱮᱠᱟ ᱚᱞ ᱪᱤᱠᱤ ᱵᱚ ᱯᱟᱥᱱᱟᱣᱟ, ᱡᱚ ᱵᱟᱦᱟ ᱦᱚᱪᱚᱭᱟ ᱵᱚ, ᱟᱨ ᱪᱮᱫ ᱞᱮᱠᱟ ᱟᱵᱚ ᱜᱤᱫᱽᱨᱟᱹ ᱠᱚ ᱟᱵᱚᱣᱟᱜ ᱟᱭᱳ ᱟᱲᱟᱝ ᱛᱮᱵᱚ ᱨᱚᱲ ᱦᱚᱪᱚ ᱠᱚᱣᱟ, ᱟᱨ ᱪᱮᱫ ᱞᱮᱠᱟ ᱛᱮᱦᱮᱧ ᱡᱟᱦᱟᱸ ᱵᱟᱦᱟ ᱥᱚᱦᱨᱟᱭ ᱵᱚ ᱯᱟᱨᱟᱵᱚᱜ ᱠᱟᱱᱟ, ᱚᱱᱟ ᱪᱮᱫ ᱞᱮᱠᱟ ᱵᱚ ᱱᱚᱣᱟ ᱵᱚ ᱜᱟᱛᱷᱟ ᱵᱚ ᱡᱤᱞᱤᱧ ᱞᱮᱠᱷᱟᱱ ᱢᱤᱫ ᱫᱷᱟᱣ ᱛᱮᱵᱚ ᱯᱟᱨᱟᱵᱚᱜ ᱢᱟ, ᱚᱱᱟ ᱡᱤᱱᱤᱥ ᱵᱚ ᱚᱞ ᱢᱟᱱᱮ ᱛᱟᱦᱮᱸ ᱢᱟ, ᱵᱟᱧᱪᱟᱣ ᱫᱚᱦᱚᱭ ᱢᱟ ᱵᱚ, ᱱᱚᱣᱟ ᱜᱟᱯᱟᱞᱢᱟᱨᱟᱣ ᱚᱱᱟ ᱵᱤᱥᱚᱭ ᱠᱚᱛᱮ ᱟᱞᱳᱪᱚᱱᱟ ᱦᱩᱭᱱᱟ᱾ ᱟᱹᱰᱤ ᱱᱟᱯᱟᱭ ᱵᱩᱡᱷᱟᱹᱣ ᱮᱱᱟ ᱡᱮ ᱠᱷᱟᱹᱞᱤ ᱜᱟᱯᱟᱞᱢᱟᱨᱟᱣ ᱫᱚ ᱵᱟᱝ, ᱛᱮᱦᱮᱧ ᱱᱚᱰᱮ ᱠᱷᱚᱱ ᱮᱦᱚᱵ ᱟᱠᱟᱱᱟ, ᱡᱮᱢᱚᱱ ᱢᱟᱲᱟᱝ ᱥᱮᱫ ᱡᱚᱛᱚ ᱜᱮ, ᱡᱚᱛᱚ ᱵᱞᱚᱠ, ᱡᱚᱛᱚ ᱟᱹᱛᱩ ᱠᱚᱜᱮ ᱱᱚᱣᱟ ᱠᱷᱚᱵᱚᱨ ᱥᱮᱴᱮᱨᱚᱜ ᱢᱟ᱾ ᱟᱨ ᱱᱚᱝᱠᱟ ᱠᱟᱛᱮ ᱱᱚᱣᱟ ᱡᱟᱦᱟᱸ ᱛᱮᱦᱮᱧ ᱱᱚᱰᱮ ᱜᱟᱞᱢᱟᱨᱟᱣ ᱦᱩᱭᱱᱟ, ᱚᱱᱟ ᱡᱤᱱᱤᱥ ᱦᱚᱸ ᱪᱮᱫ ᱞᱮᱠᱟ ᱵᱚ ᱨᱤᱠᱟᱹ ᱫᱚᱦᱚᱭ ᱢᱟ ᱟᱨ ᱠᱮᱴᱮᱡ ᱛᱟᱦᱮᱱ ᱢᱟ, ᱚᱱᱟ ᱞᱟᱹᱜᱤᱫ ᱟᱹᱞᱤᱧ ᱯᱟᱥᱴᱟ ᱥᱮᱫ ᱠᱷᱚᱱ ᱦᱚᱸ ᱟᱹᱰᱤ ᱠᱮᱴᱮᱡ ᱩᱭᱦᱟᱹᱨ ᱟᱨ ᱟᱹᱞᱤᱧ ᱥᱮᱫ ᱠᱷᱚᱱ ᱦᱚᱸ ᱜᱮ ᱟᱹᱰᱤ ᱟᱹᱰᱤ ᱥᱟᱨᱦᱟᱣ᱾ ᱩᱯᱨᱩᱢ ᱮᱢ ᱵᱤᱱ᱾ ᱥᱟᱱᱟᱢ ᱠᱚᱜᱮ ᱡᱚᱦᱟᱨ᱾ ᱟᱹᱞᱤᱧ ᱥᱳᱢᱵᱟᱨᱤ ᱢᱩᱨᱢᱩ, ᱡᱩᱣᱟᱨᱤᱜᱚᱲᱟ ᱟᱹᱛᱩ ᱨᱤᱱᱤᱡ ᱵᱟᱹᱦᱩ ᱠᱩᱲᱤ ᱠᱟᱱᱟᱞᱤᱧ᱾ ᱟᱨ ᱱᱤᱛᱚᱜ ᱫᱚ ᱡᱷᱩᱢᱯᱩᱨᱟ ᱵᱞᱚᱠ 17 ᱱᱚᱢᱵᱚᱨ ᱡᱳᱱ ᱨᱤᱱ ᱡᱮᱞᱟ ᱯᱚᱨᱤᱥᱚᱫ ᱢᱮᱱᱟᱜ ᱞᱤᱧᱟ᱾ ᱟᱪᱪᱷᱟ, ᱛᱮᱦᱮᱧᱟᱜ ᱱᱚᱰᱮ ᱟᱯᱮ ᱟᱹᱛᱩ ᱨᱮ ᱜᱟᱯᱟᱞᱢᱟᱨᱟᱣ ᱦᱩᱭᱱᱟ, ᱪᱮᱫ ᱞᱮᱠᱟ ᱵᱤᱱ ᱵᱩᱡᱷᱟᱹᱣ ᱠᱮᱜᱼᱟ? ᱪᱮᱫ ᱠᱚ ᱱᱟᱣᱟ ᱠᱟᱛᱷᱟ ᱪᱮᱫ ᱦᱩᱭᱱᱟ? ᱛᱮᱦᱮᱧᱟᱜ ᱜᱟᱯᱟᱞᱢᱟᱨᱟᱣ ᱨᱮ ᱟᱹᱰᱤ ᱱᱟᱯᱟᱭ ᱵᱩᱡᱷᱟᱹᱣᱱᱟ, ᱟᱹᱰᱤ ᱟᱹᱰᱤ ᱱᱟᱯᱟᱭ ᱱᱟᱯᱟᱭ ᱥᱤᱠᱷᱱᱟᱹᱛᱟᱱ ᱡᱤᱱᱤᱥ ᱩᱯᱚᱨᱮ ᱵᱟᱝ ᱟᱵᱚ ᱥᱟᱶᱛᱟ ᱨᱮᱱᱟᱜ ᱨᱟᱭᱨᱤᱛᱤ ᱟᱹᱨᱤᱪᱟᱹᱞᱤ ᱪᱮᱛᱟᱱ ᱨᱮ ᱜᱟᱞᱚᱪ ᱦᱩᱭᱱᱟ᱾ ᱫᱤᱥᱚᱢ ᱯᱮᱲᱟ ᱠᱚᱠᱚ ᱦᱮᱡ ᱞᱮᱱ ᱛᱟᱦᱮᱸᱫ, ᱟᱹᱰᱤ ᱵᱷᱟᱹᱜᱤ ᱵᱷᱟᱹᱜᱤ ᱠᱟᱛᱷᱟ ᱠᱚᱠᱚ ᱜᱟᱞᱚᱪ ᱠᱮᱜᱼᱟ, ᱡᱟᱦᱟᱸ ᱠᱤ ᱟᱹᱰᱤᱜᱟᱱ ᱠᱟᱛᱷᱟ ᱵᱟᱝ ᱵᱟᱲᱟᱭ ᱞᱮᱱ ᱛᱟᱦᱮᱸᱫ, ᱛᱮᱦᱮᱧ ᱚᱱᱟ ᱠᱚ ᱠᱤᱪᱷᱤ ᱠᱤᱪᱷᱤ ᱵᱟᱲᱟᱭᱮᱱᱟ ᱟᱨ ᱞᱮ ᱪᱮᱫ ᱠᱮᱜᱼᱟ᱾ ᱟᱹᱰᱤ ᱵᱮᱥ ᱵᱩᱡᱷᱟᱹᱣᱮᱱᱟ᱾ ᱱᱚᱰᱮ ᱡᱚ ᱴᱷᱟᱹᱣᱠᱟᱹ ᱞᱮᱱᱟ ᱜᱟᱯᱟᱞᱢᱟᱨᱟᱣ, ᱡᱚᱛᱚᱣᱟᱜ ᱜᱮ ᱟᱹᱰᱤ ᱱᱟᱯᱟᱭ᱾ ᱡᱚ ᱜᱩᱱᱢᱟᱱ ᱯᱮᱲᱟ ᱠᱚᱠᱚ ᱦᱮᱡ ᱞᱮᱱᱟ, ᱡᱟᱦᱟᱸ ᱜᱮ ᱱᱟᱦᱟᱜ ᱛᱟᱦᱮᱸ ᱠᱟᱱᱟ ᱟᱵᱚ ᱥᱚᱢᱟᱡᱽ ᱨᱮᱱᱟᱝ ᱟᱹᱨᱤᱪᱟᱹᱞᱤ ᱦᱤᱥᱟᱹᱵ ᱛᱮ ᱡᱟᱦᱟᱸ ᱜᱮ ᱜᱟᱯᱟᱞᱢᱟᱨᱟᱣ ᱛᱮᱦᱮᱧ ᱛᱟᱦᱮᱸ ᱠᱟᱱᱟ, ᱢᱤᱢᱤᱫᱴᱟᱝ ᱛᱮ ᱡᱟᱦᱟᱸ ᱜᱮ ᱟᱠᱚᱣᱟᱜ ᱥᱟᱛᱟᱢ ᱛᱟᱦᱮᱸ ᱠᱟᱱᱟ, ᱚᱱᱟ ᱥᱟᱛᱟᱢ ᱪᱮᱛᱟᱱ ᱨᱮ ᱛᱮᱦᱮᱧ ᱡᱟᱦᱟᱸ ᱯᱟᱨᱴᱤᱥᱤᱯᱮᱱᱴᱥ ᱠᱚ ᱛᱟᱦᱮᱸ ᱠᱟᱱᱟ ᱱᱚᱣᱟ ᱟᱹᱛᱩ ᱨᱮ, ᱟᱞᱮᱨᱮᱱ ᱢᱟᱹᱡᱷᱤ ᱠᱚ ᱟᱨ ᱥᱟᱶᱛᱮ ᱡᱚᱛᱚ ᱜᱮ ᱱᱟᱦᱟᱜ ᱡᱟᱦᱟᱸ ᱜᱮ ᱫᱩ ᱫᱮᱞᱟ ᱞᱮᱫ ᱠᱚᱣᱟ ᱢᱟᱹᱡᱷᱤ ᱵᱟᱵᱟ, ᱛᱚ ᱢᱤᱢᱤᱫᱴᱟᱝ ᱛᱮ ᱟᱠᱚᱣᱟᱜ ᱡᱚ ᱚᱬᱮ ᱚᱲᱯᱟᱛ ᱵᱤᱥᱲᱤ ᱠᱟᱛᱮ ᱠᱚ ᱵᱩᱡᱷᱟᱹᱣ ᱞᱮᱫ ᱠᱚᱣᱟ, ᱚᱱᱟ ᱟᱹᱰᱤ ᱟᱭᱢᱟᱧ ᱥᱟᱨᱦᱟᱣ ᱠᱚᱣᱟ᱾ ᱛᱚ ᱟᱵᱚ ᱱᱚᱰᱮ ᱥᱟᱱᱟᱢ ᱠᱚ ᱢᱤᱫᱴᱤᱡ ᱟᱹᱞᱤᱧ ᱥᱮᱫ ᱠᱷᱚᱱ ᱢᱮᱥᱮᱡᱽ ᱛᱟᱦᱮᱱᱟ, ᱡᱟᱦᱟᱸ ᱛᱮᱦᱮᱧ ᱱᱚᱰᱮ ᱱᱮᱰᱟ ᱴᱷᱟᱹᱣᱠᱟᱹ ᱠᱟᱛᱮ ᱜᱟᱯᱟᱞᱢᱟᱨᱟᱣ ᱜᱚᱴᱟᱭᱮᱱᱟ, ᱚᱱᱟ ᱡᱩᱫᱤ ᱜᱚᱴᱟ ᱟᱹᱛᱩ ᱨᱮ ᱱᱚᱝᱠᱟ ᱜᱮ ᱫᱩᱯᱲᱩᱵ ᱦᱩᱭᱩᱜᱼᱟ ᱟᱨ ᱚᱱᱟ ᱟᱵᱚ ᱯᱟᱸᱡᱟ ᱠᱟᱛᱮ ᱟᱵᱚᱣᱟᱜ ᱦᱚᱨ ᱰᱟᱦᱟᱨ ᱨᱮᱵᱚ ᱥᱮᱴᱮᱨᱚᱜᱼᱟ, ᱡᱟᱦᱟᱸ ᱟᱠᱚᱣᱟᱜ ᱮᱢ ᱢᱮᱱᱟᱜᱼᱟ, ᱮᱱᱠᱷᱟᱱ ᱱᱤᱥᱪᱤᱛ ᱨᱩᱯᱮ ᱯᱷᱚᱞᱚᱯᱨᱚᱫᱚ ᱦᱩᱭᱩᱜᱼᱟ᱾ ᱱᱚᱣᱟ ᱮᱢ ᱫᱚ ᱱᱤᱛᱚᱜᱟᱜ ᱥᱤᱪᱩᱭᱮᱥᱚᱱ ᱮ ᱢᱮᱱᱮᱫᱼᱟ, ᱟᱵᱚ ᱢᱤᱫᱴᱤᱡ ᱪᱟᱛᱚᱢ ᱞᱟᱛᱟᱨ ᱨᱮ ᱦᱤᱡᱩᱜ ᱫᱚᱨᱠᱟᱨ ᱠᱟᱱᱟ᱾ ᱡᱮ ᱦᱚᱞ ᱥᱟᱱᱛᱟᱲ, ᱚᱱᱟ ᱟᱵᱚ ᱱᱟᱦᱟᱜ ᱢᱤᱫᱴᱷᱮᱱ ᱟᱠᱟᱱᱟ ᱵᱚ, ᱦᱚᱞ ᱟᱹᱫᱤᱵᱟᱹᱥᱤ ᱠᱚ ᱱᱤᱛᱚᱝ ᱡᱳᱨᱫᱟᱨ ᱢᱤᱫᱴᱷᱮᱱ ᱦᱤᱡᱩᱜ ᱫᱚᱨᱠᱟᱨ ᱠᱟᱱᱟ, ᱛᱚᱵᱮ ᱮᱱᱟᱝ ᱟᱵᱚᱣᱟᱜ ᱥᱟᱝᱵᱤᱫᱷᱟᱱᱤᱠ ᱚᱫᱷᱤᱠᱟᱨ ᱵᱚ ᱧᱟᱢ ᱫᱟᱲᱮᱭᱟᱜᱼᱟ᱾ ᱢᱤᱢᱤᱫᱴᱟᱝ ᱛᱮ ᱛᱮᱦᱮᱧ ᱱᱚᱰᱮ ᱡᱟᱦᱟᱸ ᱰᱤᱥᱠᱚᱥ ᱦᱩᱭᱮᱱᱟ, ᱟᱹᱰᱤ ᱰᱤᱥᱠᱚᱥ, ᱟᱹᱰᱤ ᱡᱳᱨᱥᱳᱨᱮ, ᱟᱹᱰᱤ ᱱᱟᱯᱟᱭ ᱰᱤᱥᱠᱚᱥ ᱦᱩᱭ ᱟᱠᱟᱱᱟ᱾ ᱟᱨ ᱚᱱᱟ ᱰᱤᱥᱠᱚᱥ ᱨᱮᱱᱟᱝ ᱡᱟᱦᱟᱸ ᱛᱤᱱ ᱨᱮ ᱪᱮᱫ ᱠᱚ ᱢᱮᱱᱟ, ᱰᱤᱥᱠᱚᱥ ᱟᱹᱰᱤ ᱱᱟᱯᱟᱭ ᱦᱩᱭ ᱟᱠᱟᱱᱟ᱾ ᱡᱟᱦᱟᱸ ᱛᱤᱱ ᱨᱮ ᱰᱤᱥᱠᱚᱥ ᱯᱷᱚᱞᱚᱯᱨᱚᱫᱚ ᱛᱤᱱ ᱨᱮ ᱦᱩᱭᱩᱜᱼᱟ, ᱟᱵᱚ ᱥᱚᱪᱮᱛᱚᱱ ᱧᱟᱢ ᱫᱚᱨᱠᱟᱨ ᱟᱨ ᱚᱱᱟ ᱯᱟᱞᱚᱱ ᱫᱚᱨᱠᱟᱨ᱾ ᱛᱚᱵᱮ ᱚᱱᱟ ᱪᱮᱛᱟᱱ ᱨᱮ ᱟᱵᱚ ᱡᱚᱛᱚ ᱟᱹᱛᱩ ᱠᱚᱨᱮ ᱡᱟᱦᱟᱸ ᱜᱮ ᱢᱟᱱᱮ ᱥᱮᱱ ᱦᱩᱭᱩᱜᱼᱟ, ᱱᱤᱛᱚᱝ ᱢᱟ ᱱᱟᱦᱟᱜ ᱯᱮ ᱢᱮᱱᱮᱜᱼᱟ, ᱚᱱᱟ ᱡᱚᱛᱚ ᱠᱚ ᱥᱚᱪᱮᱛᱚᱱ ᱱᱤᱥᱪᱤᱛ ᱫᱚᱨᱠᱟᱨ ᱠᱟᱱᱟ ᱟᱨ ᱚᱱᱟ ᱯᱟᱞᱚᱱ ᱫᱚᱨᱠᱟᱨ ᱠᱟᱱᱟ, ᱛᱚᱵᱮ ᱮᱱᱟᱝ ᱱᱟᱦᱟᱜ ᱡᱟᱦᱟᱸ ᱮᱡᱮᱱᱰᱟ ᱛᱟᱵᱚ ᱢᱮᱱᱟᱜᱼᱟ, ᱚᱱᱟ ᱵᱚ ᱯᱷᱩᱞᱯᱷᱤᱞ ᱫᱟᱲᱮᱭᱟᱜᱼᱟ᱾ ᱴᱷᱤᱠ, ᱟᱹᱰᱤ ᱥᱟᱨᱦᱟᱣ, ᱟᱨ ᱡᱚᱦᱟᱨ ᱜᱮ᱾ ᱥᱳᱥᱟᱞ ᱢᱮᱥᱮᱡᱽ ᱢᱟ ᱢᱮᱱᱟᱜᱼᱟ ᱱᱤᱛᱚᱜ ᱱᱚᱰᱮ ᱛᱮᱦᱮᱧ ᱡᱟᱦᱟᱸ ᱡᱳᱨᱫᱟᱨ ᱪᱟᱹᱞᱩ ᱞᱮᱱᱟ ᱡᱮ ᱰᱤᱡᱮ ᱴᱳᱴᱟᱞ ᱵᱤᱨᱳᱫᱷ ᱱᱚᱰᱮ ᱟᱵᱚ ᱡᱚᱛᱚ ᱠᱚ ᱵᱤᱨᱳᱫᱷ ᱫᱚᱨᱠᱟᱨ ᱠᱟᱱᱟ, ᱢᱟᱹᱡᱷᱤ ᱠᱚ ᱵᱤᱨᱳᱫᱷ ᱫᱚᱨᱠᱟᱨ ᱠᱟᱱᱟ᱾ ᱩᱯᱚᱥᱛᱷᱟᱯᱚᱱᱟ ᱟᱹᱰᱤ ᱱᱟᱯᱟᱭ ᱠᱚ ᱮᱢ ᱞᱮᱜᱼᱟ᱾ ᱚᱠᱟ ᱠᱷᱚᱱ ᱰᱤᱡᱮ ᱥᱨᱤᱥᱴᱤᱭᱮᱱᱟ? ᱚᱱᱟ ᱰᱤᱡᱮ ᱥᱨᱤᱥᱴᱤ ᱨᱤᱱᱤᱡ ᱫᱚ ᱢᱩᱲ ᱫᱚ ᱟᱵᱚ ᱠᱟᱱ ᱜᱮᱭᱟ ᱵᱚ᱾ ᱛᱚᱵᱮ ᱚᱱᱟ ᱛᱮᱦᱮᱧ ᱪᱤᱠᱟᱹᱛᱮ ᱵᱚ ᱵᱨᱮᱠ ᱫᱟᱲᱮᱭᱟᱜᱼᱟ? ᱤᱱᱟᱹ ᱛᱟᱭᱚᱢ ᱡᱟᱦᱟᱸ ᱜᱮ ᱥᱟᱶᱛᱟ ᱟᱹᱨᱤᱪᱟᱹᱞᱤ ᱡᱟᱦᱟᱸ ᱟᱵᱚ ᱢᱟᱲᱟᱝ ᱠᱷᱚᱱ ᱛᱟᱵᱚ ᱢᱮᱱᱟᱜᱼᱟ, ᱚᱱᱟᱴᱟᱜ ᱵᱚ ᱯᱟᱸᱡᱟᱭ ᱢᱟ᱾ ᱟᱫᱷᱩᱱᱤᱠ ᱥᱮᱫ ᱟᱞᱚ ᱵᱚ ᱜᱚᱛᱤ ᱢᱟ᱾ ᱦᱚᱨᱚᱜ ᱵᱟᱸᱫᱮ ᱠᱷᱚᱱ ᱮᱦᱚᱵ ᱠᱟᱛᱮ ᱯᱩᱡᱟ ᱯᱚᱨᱚᱢᱯᱚᱨᱟ, ᱨᱤᱛᱤ ᱱᱤᱛᱤ, ᱡᱚᱛᱚ ᱟᱵᱚᱣᱟᱜ ᱞᱟᱭᱼᱞᱟᱠᱪᱟᱨ, ᱚᱱᱟ ᱜᱮᱵᱚ ᱯᱟᱸᱡᱟᱭ ᱞᱮᱠᱷᱟᱱ ᱱᱟᱯᱟᱭᱚᱜᱼᱟ᱾